ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱯᱟᱛᱟ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱠᱮᱨᱚᱞᱚᱢ, ᱛᱟᱢᱤᱞᱱᱟᱲᱩ, ᱚᱥᱚᱢ ᱟᱨ ᱯᱚᱪᱷᱤᱢ ᱵᱟᱝᱞᱟ, ᱱᱚᱣᱟ ᱠᱚ ᱯᱩᱱ ᱜᱚᱴᱟᱝ ᱯᱚᱱᱚᱛ ᱥᱟᱶᱛᱮ ᱠᱮᱱᱫᱨᱚᱣᱟᱜ ᱥᱟᱥᱚᱱ ᱛᱟᱹᱨᱤ ᱨᱮᱭᱟᱜ ᱯᱩᱫᱩᱪᱮᱨᱤ ᱴᱚᱴᱷᱟ ᱞᱟᱹᱜᱤᱫ ᱵᱷᱳᱴ ᱫᱤᱥᱟᱹᱛᱮ ᱵᱟᱪᱷᱱᱟᱣ ᱟᱱᱟᱜ ᱯᱨᱚᱪᱟᱨ ᱡᱟᱨᱯᱟ ᱫᱚ ᱟᱹᱰᱤ ᱠᱟᱡᱟᱠ ᱛᱮ ᱛᱚᱸᱜᱮ ᱢᱮᱱᱟᱜ ᱟᱠᱟᱫᱟ᱾ ᱥᱤᱨᱟᱹ ᱵᱤᱡᱮᱯᱤ ᱞᱤᱰᱟᱨ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱠᱮᱨᱚᱞᱚᱢ ᱵᱤᱫᱷᱟᱱ ᱥᱚᱵᱷᱟ ᱵᱟᱪᱷᱱᱟᱱᱤ ᱯᱨᱚᱪᱟᱨ ᱡᱟᱨᱯᱟ ᱨᱮ ᱥᱮᱞᱮᱫ ᱠᱟᱛᱮᱭ ᱢᱮᱱ ᱟᱠᱟᱫᱟ, ᱥᱮᱞᱮᱫ ᱠᱟᱛᱮ ᱠᱮᱨᱟᱞᱟᱢ ᱨᱮᱭᱟᱜ ᱪᱟᱝᱜᱟᱱᱟᱥᱮᱨᱤ ᱛᱷᱤᱨᱩᱵᱷᱟᱞᱞᱟ ᱨᱮ ᱮᱱᱰᱤᱮ ᱥᱟᱯᱚᱴ ᱛᱮᱱᱟᱜ ᱢᱤᱫ ᱵᱟᱪᱷᱱᱟᱱᱤ ᱡᱚᱢᱮᱞᱟᱭ ᱨᱮ ᱟᱡᱟᱜ ᱞᱮᱠᱪᱟᱨ ᱨᱮ ᱢᱮᱱ ᱟᱠᱟᱫᱟ ᱡᱮ ᱛᱤᱨᱞᱟᱹ ᱠᱚᱣᱟᱜ ᱛᱤᱨᱮ ᱵᱟᱹᱲᱛᱤ ᱠᱟᱭᱛᱮ ᱠᱷᱮᱢᱚᱛᱟ ᱮᱢ ᱪᱟᱞ ᱜᱮ ᱠᱟᱱᱟ ᱱᱤᱛ ᱨᱮᱱ ᱮᱱᱰᱤᱮ ᱜᱩᱴᱟᱜ ᱯᱳᱭᱞᱳ ᱛᱟᱹᱨᱤ ᱠᱟᱹᱢᱤ ᱦᱚᱨᱟ ᱟᱨ ᱱᱚᱣᱟ ᱫᱟᱨᱟᱭ ᱛᱮ ᱛᱤᱨᱞᱟᱹ ᱠᱚᱠᱚ ᱩᱯᱠᱟᱹᱨ ᱟᱠᱟᱱᱟ ᱢᱮᱱᱛᱮ ᱦᱚᱸ ᱢᱳᱫᱤᱭ ᱫᱟᱹᱵᱤ ᱟᱠᱟᱫᱟ᱾ ᱠᱮᱨᱟᱞᱟᱢ ᱨᱮ ᱮᱞᱰᱤᱮᱯᱷ ᱟᱨ ᱤᱭᱩᱰᱤᱮᱯᱷ ᱯᱟᱨᱴᱤ ᱜᱩᱴ ᱠᱤᱱ ᱥᱚᱜ ᱥᱮᱴᱮᱡ ᱠᱟᱛᱮ ᱢᱳᱫᱤᱭ ᱞᱟᱹᱞᱤᱪ ᱟᱠᱟᱫᱟ ᱡᱮ ᱟᱭᱢᱟ ᱚᱠᱛᱚ ᱫᱷᱩᱨᱤᱭᱟᱹ ᱱᱚᱣᱟ ᱠᱤᱱ ᱜᱩᱴ ᱫᱚ ᱠᱮᱨᱟᱞᱚᱢ ᱯᱚᱱᱚᱛ ᱨᱮᱱ ᱢᱟᱹᱱᱢᱤ ᱠᱚ ᱟᱠᱚᱣᱟᱜ ᱦᱚᱠ ᱟᱹᱭᱫᱟᱹᱨ ᱧᱟᱢ ᱠᱷᱚᱱ ᱠᱤᱱ ᱪᱷᱩᱰᱟᱹᱨ ᱟᱠᱟᱫ ᱠᱚᱣᱟ᱾ ᱛᱟᱨᱟᱥᱤᱧ ᱵᱮᱲᱟ ᱢᱟᱨᱟᱝ ᱢᱚᱱᱛᱨᱤ ᱫᱚ ᱛᱤᱨᱩᱵᱷᱟᱱᱚᱱᱛᱚᱯᱩᱨᱚᱢ ᱨᱮ ᱮᱱᱰᱤᱮ ᱨᱮᱱ ᱵᱷᱳᱴ ᱯᱨᱟᱨᱛᱷᱤᱭᱟᱜ ᱥᱟᱯᱚᱴ ᱛᱮᱱᱟᱜ ᱢᱤᱫ ᱨᱳᱰ ᱥᱳ ᱨᱮ ᱛᱟᱲᱟᱢ ᱨᱮᱭ ᱥᱮᱞᱮᱫᱚᱜᱼᱟ᱾ ᱯᱚᱪᱷᱤᱢ ᱮᱥᱤᱭᱟ ᱴᱚᱴᱷᱟ ᱨᱮ ᱟᱢᱮᱨᱤᱠᱟ, ᱤᱡᱽᱨᱟᱭᱮᱞ ᱟᱨ ᱤᱨᱟᱱ ᱛᱟᱞᱟ ᱨᱮᱭᱟᱜ ᱛᱟᱯᱟᱢ ᱛᱳᱯᱳᱫ ᱞᱟᱹᱲᱦᱟᱹᱭ ᱫᱚ ᱛᱮᱦᱮᱧ 36 ᱢᱟᱦᱟ ᱨᱮ ᱥᱮᱴᱮᱨᱮᱱᱟ ᱟᱨ ᱱᱚᱣᱟ ᱛᱟᱯᱟᱢ ᱛᱳᱯᱳᱫ ᱦᱚᱛᱮᱛᱮ ᱡᱮᱜᱮᱛ ᱡᱟᱠᱟᱛ ᱨᱮᱭᱟᱜ ᱡᱟᱞᱟᱱᱤ ᱥᱟᱨᱵᱷᱟᱨ ᱟᱨ ᱱᱤᱨᱟᱯᱚᱛᱛᱟ ᱴᱷᱟᱶ ᱨᱮ ᱟᱹᱰᱤ ᱵᱟᱹᱲᱤᱡ ᱚᱨᱥᱚᱝ ᱯᱟᱲᱟᱣᱚᱜ ᱠᱟᱱᱟ ᱢᱮᱱᱛᱮ ᱫᱤᱥᱟᱹ ᱧᱟᱢᱚᱜ ᱠᱟᱱᱟ᱾ ᱱᱤᱭᱟᱹ ᱢᱩᱫᱽ ᱨᱮᱜᱮ ᱵᱷᱟᱨᱚᱛ ᱨᱮᱭᱟᱜ ᱜᱨᱤᱱ ᱥᱟᱱᱵᱷᱤ ᱧᱩᱢᱟᱱᱟᱜ ᱢᱤᱫ ᱮᱞᱯᱤᱡᱤ ᱜᱮᱥ ᱵᱩᱡᱟᱹᱭ ᱫᱟᱜ ᱡᱟᱦᱟᱡᱽ ᱫᱚ ᱛᱮᱦᱮᱧ ᱚᱸᱰᱮᱱᱟᱜ ᱞᱟᱹᱲᱦᱟᱹᱭ ᱛᱮ ᱫᱷᱟᱱᱫᱟᱥᱤᱨ ᱟᱠᱟᱱ ᱦᱚᱨᱢᱩᱡᱽ ᱯᱨᱚᱱᱟᱞᱤ ᱥᱟᱹᱢᱩᱫ ᱯᱟᱨᱚᱢ ᱠᱟᱛᱮ ᱵᱷᱟᱨᱚᱛ ᱫᱤᱥᱟᱹᱛᱮ ᱢᱚᱦᱰᱟᱣ ᱟᱠᱟᱱᱟ ᱢᱮᱱᱛᱮ ᱥᱚᱨᱠᱟᱨᱤ ᱢᱤᱫ ᱰᱚᱜᱚᱨ ᱨᱮ ᱵᱟᱰᱟᱭ ᱟᱠᱟᱱᱟ᱾ ᱵᱤᱫᱮᱥ ᱢᱚᱱᱛᱨᱤ ᱢᱟᱱᱚᱛᱟᱱ ᱰᱚᱠᱴᱚᱨ ᱮᱥ ᱡᱚᱭᱥᱚᱝᱠᱚᱨ ᱮ ᱢᱮᱱ ᱟᱠᱟᱫᱟ ᱡᱮ ᱱᱤᱛ ᱚᱠᱛᱚ ᱨᱮ ᱡᱮᱜᱮᱛ ᱡᱟᱠᱟᱛ ᱨᱮ ᱡᱟᱦᱟᱸ ᱦᱩᱞᱟᱹ ᱪᱟᱢᱠᱟᱣ ᱯᱚᱨᱤᱥᱛᱷᱤᱛᱤ ᱥᱤᱨᱡᱟᱹᱣ ᱟᱠᱟᱱᱟ, ᱚᱱᱟ ᱨᱮᱭᱟᱜ ᱠᱤᱪᱷᱩ ᱜᱟᱱ ᱫᱚ ᱠᱤᱪᱷᱩ ᱜᱟᱱ ᱫᱤᱥᱚᱢ ᱦᱚᱛᱮᱛᱮ ᱵᱟᱰᱟᱭ ᱵᱩᱡᱽ ᱛᱩᱞᱩᱡ ᱜᱮ ᱦᱩᱭᱩᱜ ᱠᱟᱱᱟ ᱟᱨ ᱱᱚᱣᱟ ᱫᱟᱨᱟᱭ ᱛᱮ ᱫᱷᱟᱹᱨᱛᱤ ᱡᱟᱠᱟᱛ ᱫᱚ ᱱᱤᱛ ᱜᱩᱨᱩᱛᱛᱚ ᱟᱱᱟᱜ ᱟᱹᱨᱩ ᱯᱷᱮᱨᱟᱣ ᱨᱮ ᱥᱟᱢᱟᱝ ᱟᱠᱟᱱᱟ᱾ ᱢᱟᱱᱚᱛᱟᱱ ᱡᱚᱭᱥᱚᱝᱠᱚᱨ ᱫᱚ ᱛᱮᱦᱮᱧ ᱨᱟᱭᱯᱩᱨ ᱟᱭᱟᱭᱮᱢ ᱟᱜ 15 ᱟᱱᱟᱜ ᱢᱤᱫ ᱟᱠᱷᱲᱟ ᱨᱮ ᱞᱮᱠᱪᱟᱨ ᱮᱢᱮᱫ ᱠᱟᱱ ᱛᱟᱦᱮᱸ ᱚᱠᱛᱮ ᱱᱚᱣᱟᱭ ᱢᱮᱱ ᱟᱠᱟᱫᱟ᱾ ᱯᱟᱨᱚᱢᱮᱱ ᱥᱟᱹᱜᱩᱱ ᱢᱟᱦᱟ ᱦᱤᱞᱳᱜ ᱢᱟᱞᱫᱟ ᱡᱮᱞᱟ ᱠᱟᱞᱤᱭᱟᱪᱚᱠ 2 ᱱᱚᱢᱵᱚᱨ ᱵᱞᱚᱠ ᱨᱮᱭᱟᱜ ᱢᱚᱛᱷᱟᱵᱟᱲᱤ ᱨᱮ ᱮᱥᱟᱭᱟᱨ ᱠᱟᱹᱢᱤ ᱞᱟᱹᱜᱤᱫ ᱥᱮᱱ ᱞᱮᱱ ᱵᱤᱪᱟᱹᱨ ᱵᱤᱵᱷᱟᱜᱽ ᱨᱮᱱ ᱮᱭᱟᱭ ᱡᱚᱱᱟ ᱚᱯᱷᱤᱥᱟᱨ ᱠᱚ ᱟᱴᱚᱠ ᱥᱟᱶ ᱥᱟᱶ ᱩᱱᱠᱩᱣᱟᱜ ᱜᱟᱹᱰᱤ ᱫᱟᱞ ᱨᱟᱹᱯᱩᱫ ᱞᱮᱠᱟᱱ ᱜᱷᱚᱴᱚᱱ ᱜᱷᱚᱴᱟᱣ ᱞᱮᱱ ᱨᱮ ᱡᱟᱹᱛᱤᱭᱟᱹᱨᱤ ᱮᱱᱠᱳᱭᱟᱨᱤ ᱜᱟᱶᱛᱟ NIA ᱨᱮᱱ ᱢᱤᱫᱴᱟᱝ ᱫᱚᱞ ᱫᱚ ᱛᱮᱦᱮᱧ ᱚᱸᱰᱮᱱᱟᱜ BDO office ᱛᱮ ᱥᱮᱱ ᱠᱟᱛᱮ ᱮᱱ ᱦᱤᱞᱳᱜ ᱩᱱᱠᱩ ᱟᱴᱚᱠ ᱞᱮᱫ ᱠᱚ ᱵᱤᱪᱟᱹᱨ ᱵᱤᱵᱷᱟᱜᱽ ᱨᱮᱱ ᱚᱯᱷᱤᱥᱟᱨ ᱨᱮᱱ ᱯᱟᱭᱞᱚᱴ ᱠᱟᱨ ᱥᱮ ᱜᱟᱹᱰᱤ ᱨᱮᱱ ᱰᱨᱟᱭᱵᱷᱟᱨ ᱠᱚᱴᱷᱮᱱ ᱠᱷᱚᱱ ᱠᱩᱞᱤ ᱛᱚᱞᱟᱥ ᱠᱚ ᱦᱟᱛᱟᱣ ᱟᱠᱟᱫᱟ᱾ ᱱᱚᱛᱮ BJP ᱨᱤᱱᱤᱡ ᱯᱚᱱᱚᱛ ᱯᱟᱨᱥᱮᱛ ᱥᱚᱢᱤᱠ ᱵᱷᱚᱴᱴᱟᱪᱟᱨᱡᱚᱭ ᱞᱟᱹᱞᱤᱪ ᱟᱠᱟᱫᱟ ᱡᱮ ᱯᱚᱱᱚᱛ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱡᱮᱞᱮᱠᱟ ᱱᱤᱛᱟᱜ ᱥᱚᱢᱟᱡᱽ ᱨᱮ ᱫᱷᱚᱨᱚᱢ ᱞᱮᱠᱟᱛᱮ ᱵᱷᱮᱯᱮᱜᱮᱫ ᱮ ᱥᱤᱨᱡᱟᱹᱣᱮᱫ ᱠᱟᱱᱟ, ᱚᱱᱟ ᱨᱮᱭᱟᱜ ᱚᱨᱥᱚᱝ ᱛᱮᱜᱮ ᱵᱤᱪᱟᱹᱨᱤᱭᱟᱹ ᱠᱚ ᱟᱴᱚᱠ ᱫᱚᱦᱚ ᱞᱮᱠᱟᱱ ᱵᱮᱵᱟᱹᱲᱤᱡ ᱠᱟᱹᱢᱤ ᱠᱚᱨᱟᱣ ᱨᱮᱱᱟᱜ ᱥᱟᱦᱚᱥ ᱢᱳᱣᱞᱚᱵᱟᱫᱤ ᱞᱤᱰᱟᱨ ᱠᱚᱠᱚ ᱧᱟᱢᱮᱫ ᱠᱟᱱᱟ᱾ ᱟᱨ ᱱᱤᱛ ᱯᱚᱪᱷᱤᱢ ᱵᱟᱝᱞᱟ ᱯᱚᱱᱚᱛ ᱨᱮ ᱡᱚᱛᱷᱟᱛ ᱟᱹᱱ ᱟᱹᱨᱤ ᱫᱚ ᱵᱟᱹᱱᱩᱜ ᱟᱱᱟ ᱢᱮᱱᱛᱮ ᱦᱚᱸ ᱩᱱᱤᱭ ᱞᱟᱹᱞᱤᱪ ᱟᱠᱟᱫᱟ᱾ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱵᱷᱳᱴ ᱱᱟᱯᱟᱭ ᱟᱨ ᱵᱤᱱ ᱯᱚᱦᱚᱴ ᱟᱱᱟᱜ ᱥᱮ ᱱᱤᱨᱚᱯᱮᱠᱠᱷᱚ ᱞᱮᱠᱟᱛᱮ ᱥᱟᱯᱲᱟᱣ ᱱᱤᱥᱪᱤᱛ ᱞᱟᱹᱜᱤᱫ ᱵᱟᱪᱷᱚᱱ ᱠᱚᱢᱤᱥᱚᱱ ᱫᱚ ᱯᱚᱱᱚᱛ ᱨᱮᱱ ᱢᱩᱠᱷᱭᱟᱹ ᱥᱚᱪᱤᱵᱽ, ᱯᱩᱞᱤᱥ ᱨᱮᱱ ᱢᱟᱦᱟᱱᱤᱨᱫᱮᱥᱤᱭᱟᱹ, ᱠᱳᱞᱠᱟᱛᱟ ᱯᱩᱞᱤᱥ ᱠᱚᱢᱤᱥᱚᱱᱟᱨ, IG, ᱡᱮᱞᱟ ᱥᱟᱥᱚᱱᱤᱭᱟᱹ ᱟᱨ ᱡᱮᱞᱟ ᱠᱚᱨᱮᱱ ᱯᱩᱞᱤᱥ ᱥᱩᱯᱟᱨ ᱠᱚᱴᱷᱮᱱ ᱯᱩᱥᱴᱟᱹᱣ ᱛᱮ ᱦᱩᱠᱩᱢᱮ ᱮᱢ ᱟᱠᱟᱫᱟ᱾ ᱢᱩᱠᱷᱭᱟᱹ ᱵᱟᱪᱷᱚᱱ ᱠᱚᱢᱤᱥᱚᱱᱟᱨ ᱢᱟᱱᱚᱛᱟᱱ ᱜᱮᱱᱮᱥ ᱠᱩᱢᱟᱨ ᱫᱚ ᱵᱟᱨ ᱡᱚᱱᱟ ᱵᱟᱪᱷᱚᱱ ᱠᱚᱢᱤᱥᱚᱱᱟᱨ ᱰᱚᱠᱴᱚᱨ ᱥᱩᱠᱵᱤᱨ ᱥᱤᱝ ᱥᱟᱱᱫᱷᱩ ᱟᱨ ᱰᱚᱠᱴᱚᱨ ᱵᱤᱵᱮᱠ ᱡᱳᱥᱤ ᱛᱟᱹᱠᱤᱱ ᱥᱟᱶᱛᱮ ᱦᱚᱞᱟᱱᱚᱜ ᱵᱷᱟᱨᱪᱩᱣᱟᱞᱤ ᱛᱟᱞᱟᱛᱮ ᱫᱩᱲᱩᱵ ᱧᱟᱯᱟᱢ ᱠᱟᱛᱮ ᱱᱚᱣᱟ ᱦᱩᱠᱩᱢᱮ ᱮᱢ ᱟᱠᱟᱫᱟ᱾ ᱵᱷᱳᱴᱟᱨ ᱠᱚ ᱡᱟᱛᱮ ᱵᱤᱱ ᱵᱚᱛᱚᱨ ᱟᱨ ᱵᱮᱜᱚᱨ ᱦᱤᱥᱠᱟᱹᱣᱟᱱᱟᱜ ᱯᱚᱨᱤᱵᱮᱥ ᱨᱮ ᱟᱠᱚᱣᱟᱜ ᱜᱚᱱᱚᱛᱟᱱᱛᱨᱤᱠ ᱟᱹᱭᱫᱟᱹᱨ ᱥᱮ ᱵᱷᱳᱴ ᱠᱚ ᱮᱢ ᱫᱟᱲᱮᱭᱟᱜ, ᱚᱱᱟ ᱫᱤᱥᱟᱹ ᱵᱟᱪᱷᱚᱱ ᱠᱚᱢᱤᱥᱚᱱ ᱫᱚ ᱯᱩᱥᱴᱟᱹᱣ ᱛᱮ ᱵᱟᱨᱛᱮᱭ ᱮᱢ ᱟᱠᱟᱫᱟ᱾ ᱱᱚᱛᱮ ᱯᱚᱱᱚᱛ ᱢᱩᱠᱷᱭᱟᱹ ᱥᱚᱪᱤᱵᱽ ᱢᱟᱱᱚᱛᱟᱱ ᱫᱩᱥᱢᱚᱱᱛᱚ ᱱᱟᱨᱤᱭᱟᱞᱟ ᱦᱚᱞᱟ ᱱᱚᱵᱟᱱᱱᱚ ᱨᱮ ᱢᱤᱫ ᱵᱷᱟᱨᱪᱩᱣᱟᱞ ᱫᱩᱯᱲᱩᱵ ᱜᱟᱯᱟᱞᱢᱟᱨᱟᱣ ᱨᱮ ᱵᱷᱳᱴ ᱚᱠᱛᱮ ᱟᱨ ᱚᱱᱟ ᱢᱟᱲᱟᱝ ᱛᱮ ᱡᱮᱞᱟ ᱠᱚᱨᱮ ᱡᱟᱛᱮ ᱵᱮᱵᱟᱹᱲᱤᱡ ᱜᱷᱚᱴᱚᱱ ᱟᱞᱚ ᱜᱷᱚᱴᱟᱣ, ᱚᱱᱟ ᱫᱤᱥᱟᱹᱛᱮ ᱡᱮᱞᱟ ᱥᱟᱥᱚᱱᱤᱭᱟᱹ ᱟᱨ ᱯᱩᱞᱤᱥ ᱥᱩᱯᱟᱨ ᱠᱚ ᱠᱚᱲᱟ ᱯᱟᱱᱛᱷᱟ ᱥᱟᱯᱲᱟᱣ ᱞᱟᱹᱜᱤᱫ ᱮ ᱦᱩᱠᱩᱢ ᱟᱠᱟᱫ ᱠᱚᱣᱟ᱾ ᱵᱷᱳᱴᱟᱨ ᱞᱤᱥᱴ ᱠᱷᱚᱱ ᱧᱩᱛᱩᱢ ᱵᱟᱫ ᱟᱠᱟᱱ ᱠᱷᱟᱱ ᱵᱤᱪᱟᱹᱨ ᱵᱤᱵᱷᱟᱜᱟᱜ ᱴᱨᱟᱭᱵᱩᱱᱟᱞ ᱨᱮ ᱟᱨᱚᱡᱽ ᱤᱫᱤ ᱠᱟᱛᱮᱭᱟᱱᱟᱜ ᱯᱟᱱᱛᱷᱟ ᱠᱚ ᱫᱤᱥᱟᱹᱛᱮ ᱵᱟᱪᱷᱚᱱ ᱠᱚᱢᱤᱥᱚᱱ ᱫᱚ ᱢᱤᱫ ᱱᱳᱴᱤᱥ ᱮ ᱩᱪᱷᱟᱹᱱ ᱟᱠᱟᱫᱟ᱾ ᱵᱟᱪᱷᱚᱱ ᱠᱚᱢᱤᱥᱚᱱ ᱦᱚᱛᱮᱛᱮ ᱢᱮᱱ ᱟᱠᱟᱱᱟ, ᱡᱟᱦᱟᱸᱭ ᱵᱷᱳᱴᱟᱨ ᱠᱚᱣᱟᱜ ᱧᱩᱛᱩᱢ ᱵᱤᱪᱟᱹᱨ ᱵᱤᱵᱷᱟᱜᱟᱜ ᱵᱤᱵᱮᱪᱚᱱᱟ ᱛᱟᱭᱚᱢ ᱦᱚᱸ ᱵᱷᱳᱴᱟᱨ ᱞᱤᱥᱴ ᱠᱷᱚᱱ ᱜᱮᱫ ᱥᱮ ᱵᱟᱫ ᱟᱠᱟᱱ ᱛᱟᱠᱚᱣᱟ, ᱩᱱᱠᱩ ᱫᱚ ᱟᱯᱤᱞ ᱴᱨᱟᱭᱵᱩᱱᱟᱞ ᱨᱮ ᱟᱨᱚᱡᱽ ᱫᱟᱲᱮᱭᱟᱜᱼᱟ ᱠᱚ᱾ ᱟᱨ ᱚᱱᱟ ᱟᱨᱚᱡᱽ ᱫᱚ ᱚᱱᱞᱟᱭᱤᱱ ᱟᱨ ᱚᱯᱷᱞᱟᱭᱤᱱ ᱵᱟᱱᱟᱨ ᱯᱟᱱᱛᱷᱟ ᱛᱮᱜᱮ ᱠᱚᱨᱟᱣ ᱜᱟᱱᱚᱜᱼᱟ᱾ ᱚᱱᱞᱟᱭᱤᱱ ᱛᱮ ᱟᱨᱚᱡᱽ ᱞᱟᱹᱜᱤᱫ ᱫᱚ ᱵᱷᱳᱴᱟᱨ ᱠᱚ ᱵᱟᱪᱷᱚᱱ ᱠᱚᱢᱤᱥᱚᱱᱟᱜ ᱯᱳᱨᱴᱟᱞ ᱡᱷᱤᱡ ᱠᱟᱛᱮ Submit Appeals for Individuals Under Adjudication option ᱵᱮᱣᱦᱟᱨ ᱞᱟᱜᱟᱣ ᱟᱠᱚᱣᱟ᱾ ᱟᱨ ᱚᱯᱷᱞᱟᱭᱤᱱ ᱛᱟᱞᱟᱛᱮ ᱟᱨᱚᱡᱽ ᱞᱟᱹᱜᱤᱫ ᱫᱚ ᱡᱮᱞᱟ ᱥᱟᱥᱚᱱᱤᱭᱟᱹ ᱟᱨ ᱵᱟᱝ ᱢᱚᱦᱚᱠᱩᱢᱟ ᱥᱟᱥᱚᱱᱤᱭᱟᱹᱣᱟᱜ ᱚᱯᱷᱤᱥ ᱨᱮ ᱥᱮᱱ ᱠᱟᱛᱮ ᱵᱷᱳᱴᱟᱨ ᱠᱟᱨᱰ ᱨᱮᱭᱟᱜ ᱱᱚᱢᱵᱚᱨ ᱮᱢ ᱠᱟᱛᱮ ᱫᱟᱹᱠᱷᱤᱞ ᱜᱟᱱᱚᱜᱼᱟ᱾ ᱱᱚᱛᱮ ᱯᱚᱱᱚᱛ ᱨᱮ SIR tribunal ᱨᱮᱭᱟᱜ ᱠᱟᱹᱢᱤ ᱮᱛᱚᱦᱚᱵᱚᱜ ᱞᱟᱹᱜᱤᱫᱚᱜ ᱠᱟᱱᱟ᱾ ᱯᱳᱭᱞᱳ ᱢᱟᱢᱞᱟ ᱞᱮᱠᱟᱛᱮ ᱯᱷᱟᱨᱟᱠᱠᱟ ᱨᱤᱱᱤᱡ ᱠᱚᱝᱜᱨᱮᱥ ᱠᱷᱚᱱᱮ ᱛᱤᱸᱜᱩ ᱟᱠᱟᱱ ᱢᱤᱫ ᱵᱷᱳᱴ ᱯᱨᱟᱨᱛᱷᱤᱭᱟᱜ ᱫᱟᱹᱠᱷᱤᱞ ᱟᱠᱟᱱ ᱟᱨᱚᱡᱽ ᱥᱮ ᱥᱩᱱᱟᱹᱱᱤ ᱫᱟᱨᱟᱭ ᱠᱟᱱ ᱚᱛᱮ ᱢᱟᱦᱟ ᱦᱤᱞᱳᱜ ᱠᱳᱞᱠᱟᱛᱟ ᱦᱟᱭᱠᱳᱨᱴ ᱨᱤᱱᱤᱡ ᱢᱟᱨᱮᱱ ᱥᱤᱨᱟᱹ ᱵᱤᱪᱟᱹᱨᱤᱭᱟᱹ ᱢᱟᱱᱚᱛᱟᱱ TS ᱥᱤᱵᱚᱜᱽᱜᱟᱱᱚᱢᱮ ᱟᱛᱟᱝᱟ᱾ ᱵᱟᱪᱷᱚᱱ ᱠᱚᱢᱤᱥᱚᱱ ᱫᱚ ᱫᱟᱨᱟᱭ ᱠᱟᱱ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱵᱟᱪᱷᱱᱟᱣ ᱢᱟᱲᱟᱝ ᱯᱚᱪᱷᱤᱢ ᱵᱟᱝᱞᱟ ᱯᱚᱱᱚᱛ ᱨᱮ 4660 ᱜᱚᱴᱟᱝ ᱥᱚᱦᱮᱫ ᱟᱱᱟᱜ ᱥᱮ ᱚᱠᱡᱤᱞᱤᱭᱟᱨᱤ ᱵᱷᱳᱴ ᱟᱛᱟᱝ ᱛᱟᱞᱢᱟ ᱛᱮᱭᱟᱨ ᱨᱮᱭᱟᱜ ᱪᱷᱟᱹᱲᱮ ᱮᱢ ᱟᱠᱟᱫᱟ᱾ ᱠᱚᱢᱤᱥᱚᱱ ᱦᱚᱛᱮᱛᱮ ᱵᱟᱰᱟᱭ ᱟᱠᱟᱱᱟ, ᱡᱟᱦᱟᱸ ᱵᱩᱛᱷ ᱠᱚᱨᱮᱱ ᱵᱷᱳᱴᱟᱨ ᱠᱚᱣᱟᱜ ᱞᱮᱠᱷᱟ 1200 ᱡᱚᱱᱟ ᱠᱷᱚᱱ ᱡᱟᱹᱥᱛᱤ, ᱚᱱᱟ ᱵᱩᱛᱷ ᱠᱚᱨᱮ ᱜᱮ ᱵᱟᱹᱲᱛᱤ ᱵᱷᱳᱴ ᱟᱛᱟᱝ ᱛᱟᱞᱢᱟ ᱥᱮ ᱵᱩᱛᱷ ᱛᱮᱭᱟᱨ ᱦᱩᱭᱩᱜᱼᱟ ᱟᱨ ᱱᱚᱣᱟ ᱫᱟᱨᱟᱭ ᱛᱮ ᱵᱷᱳᱴᱟᱨ ᱠᱚᱣᱟᱜ ᱵᱷᱤᱲ ᱠᱚᱢᱚᱜᱚᱜᱼᱟ, ᱥᱟᱶᱛᱮ ᱵᱷᱳᱴ ᱟᱛᱟᱝ ᱠᱟᱹᱢᱤ ᱦᱚᱸ ᱥᱚᱞᱦᱮᱜᱼᱟ᱾ ᱱᱤᱛ ᱯᱚᱱᱚᱛ ᱡᱟᱠᱟᱛ ᱨᱮ ᱱᱚᱣᱟ ᱥᱚᱦᱮᱫ ᱥᱮ ᱚᱠᱡᱤᱞᱤᱭᱟᱨᱤ ᱵᱷᱳᱴ ᱟᱛᱟᱝ ᱛᱟᱞᱢᱟ ᱠᱚ ᱢᱮᱥᱟ ᱠᱟᱛᱮ ᱞᱮᱠᱷᱟ ᱢᱳᱴ ᱵᱷᱳᱴ ᱟᱛᱟᱝ ᱛᱟᱞᱢᱟ ᱨᱮᱭᱟᱜ ᱞᱮᱠᱷᱟ ᱫᱚ 85,379 ᱨᱮ ᱥᱮᱴᱮᱨᱮᱱᱟ᱾ ISL football match ᱨᱮᱭᱟᱜ ᱢᱤᱫ ᱠᱷᱮᱞᱚᱸᱰ ᱨᱮ ᱛᱮᱦᱮᱧ ᱡᱟᱢᱥᱮᱫᱽᱯᱩᱨ ᱨᱮᱭᱟᱜ JRD Tata sports complex ᱨᱮ ᱢᱳᱦᱚᱱ ᱵᱟᱜᱟᱱ ᱥᱩᱯᱟᱨ ᱡᱟᱭᱮᱱᱴ ᱫᱚ ᱡᱟᱢᱥᱮᱫᱽᱯᱩᱨ FC ᱵᱤᱨᱩᱫᱽ ᱨᱮᱭ ᱠᱷᱮᱞᱮᱫ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱥᱮᱨᱮᱧ ᱨᱮᱫᱚ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱠᱩᱞᱦᱤ ᱢᱩᱪᱟᱹᱫ ᱢᱟᱰᱮᱲᱮ ᱵᱟᱦᱟ ᱵᱟᱦᱟᱣᱟᱠᱟᱱ, ᱡᱮᱜᱮᱱᱮ ᱡᱮᱜᱮᱱᱮ᱾ ᱠᱩᱞᱦᱤ ᱢᱩᱪᱟᱹᱫ ᱢᱟᱰᱮᱲᱮ ᱵᱟᱦᱟ ᱵᱟᱦᱟᱣᱟᱠᱟᱱ, ᱡᱮᱜᱮᱱᱮ ᱡᱮᱜᱮᱱ᱾ ᱵᱟᱦᱟᱣᱟᱠᱟᱱ ᱡᱤᱣᱤ ᱡᱩᱰᱟᱹᱥᱤ, ᱡᱤᱣᱤ ᱡᱩᱰᱟᱹᱥᱤ, ᱵᱟᱦᱟᱣᱟᱠᱟᱱ ᱡᱤᱣᱤ ᱡᱩᱰᱟᱹᱥᱤ᱾ ᱛᱮᱫᱚ ᱜᱟᱹᱦᱤᱨ ᱜᱟᱢᱪᱷᱟ, ᱜᱟᱹᱦᱤᱨ ᱜᱟᱢᱪᱷᱟ, ᱵᱟᱦᱟ ᱛᱮᱫᱚ ᱜᱟᱹᱦᱤᱨ ᱜᱟᱢᱪᱷᱟ᱾ ᱥᱤᱫᱟ ᱞᱟᱝ ᱜᱚᱪᱟᱭᱟᱞᱟᱝ ᱞᱩᱛᱩᱨ ᱨᱮᱞᱟᱝ ᱨᱮᱵᱮᱫᱟ, ᱥᱤᱫᱟ ᱞᱟᱝ ᱜᱚᱪᱟᱭᱟᱞᱟᱝ ᱞᱩᱛᱩᱨ ᱨᱮᱞᱟᱝ ᱨᱮᱵᱮᱫᱟ, ᱵᱚᱦᱚᱜ ᱨᱮᱞᱟᱝ ᱵᱟᱦᱟ ᱢᱚᱥᱚᱫᱟ, ᱵᱟᱦᱟ ᱢᱚᱥᱚᱫᱟ, ᱵᱚᱦᱚᱜ ᱨᱮᱞᱟᱝ ᱵᱟᱦᱟ ᱢᱚᱥᱚᱫᱟ᱾ ᱠᱩᱞᱦᱤ ᱢᱩᱪᱟᱹᱫ ᱢᱟᱨᱟᱲ ᱵᱟᱦᱟ ᱵᱟᱦᱟ ᱟᱠᱟᱱ ᱡᱮᱜᱮᱫ ᱡᱮᱜᱮᱫ, ᱠᱩᱞᱦᱤ ᱢᱩᱪᱟᱹᱫ ᱢᱟᱨᱟᱲ ᱵᱟᱦᱟ ᱵᱟᱦᱟ ᱟᱠᱟᱱ ᱡᱮᱜᱮᱫ ᱡᱮᱜᱮᱫ, ᱵᱟᱦᱟ ᱟᱠᱟᱱ ᱡᱤᱣᱤ ᱡᱩᱰᱟᱹᱥᱤ, ᱡᱤᱣᱤ ᱡᱩᱰᱟᱹᱥᱤ, ᱵᱟᱦᱟ ᱟᱠᱟᱱ ᱡᱤᱣᱤ ᱡᱩᱰᱟᱹᱥᱤ᱾ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱡᱩᱣᱟᱹᱱ ᱠᱚᱣᱟᱜ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱢᱳᱵᱟᱭᱤᱞ ᱵᱮᱵᱚᱦᱟᱨ ᱨᱮᱭᱟᱜ ᱦᱮᱣᱟ ᱟᱨ ᱱᱤᱛ ᱨᱮᱱ ᱡᱩᱣᱟᱹᱱ ᱠᱚ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱮᱫᱟᱭ ᱥᱩᱢᱤᱛᱨᱟ ᱢᱩᱨᱢᱩ᱾ ᱱᱤᱛᱚᱜ ᱡᱩᱜᱽ ᱨᱮ ᱢᱳᱵᱟᱭᱤᱞ ᱯᱷᱳᱱ ᱫᱚ ᱟᱵᱚᱣᱟᱜ ᱡᱤᱭᱚᱱ ᱨᱮ ᱟᱹᱰᱤ ᱞᱟᱹᱠᱛᱤᱭᱟᱱ ᱫᱩᱨᱤᱵᱽ ᱦᱩᱭ ᱟᱠᱟᱱ ᱛᱟᱵᱚᱱᱟ᱾ ᱢᱳᱵᱟᱭᱤᱞ ᱫᱚ ᱮᱠᱮᱱ ᱡᱳᱜᱟᱡᱳᱜᱽ ᱨᱮᱱᱟᱜ ᱢᱟᱫᱽᱫᱷᱚᱢ ᱫᱚ ᱵᱟᱝ ᱠᱟᱱᱟ᱾ ᱱᱚᱣᱟ ᱫᱟᱨᱟᱭ ᱛᱮ ᱟᱵᱚᱣᱟᱜ ᱫᱤᱱᱟᱹᱢ ᱫᱤᱱ ᱡᱤᱭᱚᱱ ᱨᱮ ᱟᱹᱰᱤ ᱥᱩᱵᱤᱫᱷᱟᱭ ᱮᱢ ᱮᱫᱟᱭ᱾ ᱥᱩᱫᱷᱩ ᱢᱟᱛᱨᱚ ᱢᱳᱵᱟᱭᱤᱞ ᱫᱚ ᱢᱤᱫ ᱨᱚᱯᱚᱲ ᱨᱮᱱᱟᱜ ᱡᱚᱱᱛᱨᱚ ᱫᱚ ᱵᱟᱝ ᱠᱟᱱᱟ᱾ ᱱᱚᱣᱟ ᱫᱚ ᱢᱤᱫᱴᱟᱝ ᱟᱵᱚᱣᱟᱜ ᱥᱤᱠᱠᱷᱟ ᱨᱮᱱᱟᱜ ᱢᱟᱫᱽᱫᱷᱚᱢ ᱠᱟᱱᱟ᱾ ᱞᱟᱦᱟᱛᱮ ᱡᱟᱦᱟᱸᱭ ᱥᱟᱶ ᱨᱚᱯᱚᱲ ᱞᱟᱹᱜᱤᱫ ᱛᱮ ᱜᱷᱚᱱᱴᱟᱨ ᱯᱚᱨ ᱜᱷᱚᱱᱴᱟ ᱴᱟᱭᱤᱢ ᱞᱟᱜᱟᱜ ᱠᱟᱱ ᱛᱟᱦᱮᱸᱜᱼᱟ, ᱱᱮᱛᱟᱨ ᱫᱚ ᱫᱤᱥᱚᱢ ᱨᱮᱭᱟᱜ ᱡᱟᱦᱟᱸ ᱢᱩᱞᱩᱠ ᱨᱮᱜᱮ ᱛᱟᱦᱮᱱ ᱢᱟᱹᱱᱢᱤ ᱠᱚ ᱥᱟᱶ ᱟᱹᱰᱤ ᱞᱚᱜᱚᱱ ᱟᱨ ᱟᱹᱰᱤ ᱥᱚᱞᱦᱮ ᱛᱮᱵᱚᱱ ᱨᱚᱯᱚᱲ ᱫᱟᱲᱮᱭᱟᱜ ᱠᱟᱱᱟ᱾ ᱟᱨ ᱫᱤᱥᱚᱢ ᱨᱮᱱᱟᱜ ᱠᱷᱚᱵᱚᱨ ᱠᱚᱦᱚᱸ ᱟᱹᱰᱤ ᱥᱚᱞᱦᱮ ᱛᱮᱵᱚᱱ ᱧᱟᱢ ᱫᱟᱲᱮᱭᱟᱜ ᱠᱟᱱᱟ ᱟᱨ ᱠᱩᱞ ᱫᱟᱲᱮᱭᱟᱜ ᱠᱟᱱᱟ ᱵᱚᱱ᱾ ᱨᱟᱹᱥᱠᱟᱹ ᱨᱚᱢᱚᱡᱽ ᱞᱟᱹᱜᱤᱫ ᱛᱮ ᱵᱷᱤᱰᱤᱭᱳ ᱵᱚᱱ ᱧᱮᱞ ᱮᱫᱟ ᱟᱨ ᱵᱷᱤᱰᱤᱭᱳ ᱦᱚᱸᱵᱚᱱ ᱵᱮᱱᱟᱣ ᱫᱟᱲᱮᱭᱟᱜ ᱠᱟᱱᱟ᱾ ᱱᱚᱣᱟ ᱱᱮᱴ ᱫᱩᱱᱤᱭᱟᱹ ᱨᱮ ᱥᱢᱟᱨᱴ ᱯᱷᱳᱱ ᱛᱟᱞᱟᱛᱮ ᱟᱹᱰᱤ ᱜᱟᱱ ᱡᱤᱱᱤᱥ ᱠᱚ ᱟᱵᱚ ᱴᱷᱮᱱ ᱟᱞᱜᱟ ᱛᱮ ᱦᱤᱡᱩᱜ ᱠᱟᱱᱟ᱾ ᱫᱮᱥ ᱵᱤᱫᱮᱥ ᱨᱮᱱᱟᱜ ᱠᱷᱚᱵᱚᱨ ᱠᱚ ᱱᱤᱛᱚᱜ ᱫᱚ ᱟᱵᱚᱣᱟᱜ ᱛᱤ ᱪᱩᱯᱩᱫ ᱨᱮ᱾ ᱵᱟᱝ ᱵᱟᱰᱟᱭ ᱛᱮᱱᱟᱜ ᱡᱤᱱᱤᱥ ᱠᱚᱦᱚᱸ ᱥᱟᱨᱪ ᱛᱚᱨᱟ ᱜᱮᱵᱚᱱ ᱵᱟᱰᱟᱭ ᱫᱟᱲᱮᱭᱟᱜ ᱠᱟᱱᱟ, ᱡᱟᱦᱟᱸ ᱠᱷᱟᱹᱛᱤᱨ ᱛᱮ ᱯᱟᱹᱴᱷᱩᱣᱟᱹ ᱠᱚᱣᱟᱜ ᱦᱚᱸ ᱟᱹᱰᱤ ᱜᱮ ᱱᱟᱯᱟᱭ ᱟᱠᱟᱱᱟ᱾ ᱟᱵᱚ ᱵᱚᱱ ᱵᱟᱰᱟᱭᱟ ᱱᱤᱛᱚᱜ ᱢᱟ ᱥᱚᱨᱠᱟᱨᱟᱜ ᱰᱤᱡᱤᱴᱟᱞ ᱤᱱᱰᱤᱭᱟ ᱯᱨᱳᱜᱨᱟᱢ ᱛᱟᱞᱟᱛᱮ ᱥᱟᱱᱟᱢᱟᱜ ᱜᱮ ᱰᱤᱡᱤᱴᱟᱞ ᱟᱠᱟᱱᱟ᱾ ᱱᱚᱣᱟ ᱰᱤᱡᱤᱴᱟᱞ ᱯᱨᱳᱜᱨᱟᱢ ᱥᱟᱯᱲᱟᱣ ᱞᱟᱹᱜᱤᱫ ᱛᱮ ᱱᱚᱣᱟ ᱥᱢᱟᱨᱴ ᱯᱷᱳᱱ ᱟᱹᱰᱤ ᱜᱮ ᱢᱩᱞ ᱵᱷᱩᱢᱤᱠᱟᱭ ᱯᱟᱞᱚᱱ ᱮᱫᱟᱭ᱾ ᱱᱤᱛᱚᱜ ᱡᱩᱜᱽ ᱨᱮ ᱢᱳᱵᱟᱭᱤᱞ ᱛᱟᱞᱟ ᱛᱮᱜᱮ ᱴᱟᱠᱟ ᱯᱚᱭᱥᱟ ᱦᱚᱸᱵᱚᱱ ᱞᱮᱱᱫᱮᱱ ᱫᱟᱲᱮᱭᱟᱜ ᱠᱟᱱᱟ ᱟᱨ ᱴᱟᱠᱟ ᱯᱚᱭᱥᱟ ᱦᱚᱸᱵᱚᱱ ᱟᱨᱡᱟᱣ ᱫᱟᱲᱮᱭᱟᱜ ᱠᱟᱱᱟ᱾ ᱯᱟᱹᱴᱷᱩᱣᱟᱹ ᱠᱚ ᱴᱷᱮᱱ ᱢᱟ ᱟᱹᱰᱤ ᱞᱟᱹᱠᱛᱤᱭᱟᱱ ᱡᱤᱱᱤᱥ ᱟᱠᱟᱱᱟ ᱱᱚᱣᱟ smart phone. Online class, group study, note material, ᱟᱭᱢᱟ ᱞᱟᱹᱠᱛᱤᱭᱟᱱ ᱡᱤᱱᱤᱥ ᱠᱚᱦᱚᱸ ᱟᱞᱜᱟ ᱛᱮᱵᱚᱱ ᱧᱟᱢ ᱮᱫᱟ᱾ ᱴᱟᱠᱟ ᱯᱚᱭᱥᱟ ᱟᱨᱡᱟᱣ ᱞᱟᱹᱜᱤᱫ ᱛᱮ ᱟᱭᱢᱟ ᱥᱳᱥᱟᱞ ᱢᱤᱰᱤᱭᱟ ᱯᱞᱟᱴᱯᱷᱚᱨᱢ ᱠᱚ ᱵᱮᱵᱚᱦᱟᱨ ᱮᱫᱟ, ᱡᱮᱢᱚᱱ ᱯᱷᱮᱥᱵᱩᱠ, ᱤᱱᱥᱴᱟᱜᱨᱟᱢ, ᱤᱭᱩᱴᱤᱭᱩᱵ ᱟᱨᱦᱚᱸ ᱮᱢᱟᱱ ᱮᱢᱟᱱ᱾ ᱢᱤᱫ ᱠᱟᱛᱷᱟ ᱛᱮ ᱞᱟᱹᱭ ᱞᱮᱠᱷᱟᱱ, ᱢᱳᱵᱟᱭᱤᱞ ᱯᱷᱳᱱ ᱫᱚ ᱟᱵᱚᱣᱟᱜ ᱡᱤᱭᱚᱱ ᱨᱮ ᱟᱹᱰᱤ ᱜᱮ ᱜᱚᱲᱚᱣᱟᱱ ᱡᱤᱱᱤᱥ ᱦᱩᱭ ᱟᱠᱟᱱᱟ᱾ ᱱᱤᱛᱚᱜ ᱡᱩᱜᱽ ᱨᱮ ᱯᱨᱟᱭ 85% ᱜᱷᱟᱨᱚᱸᱡᱽ ᱨᱮ ᱥᱢᱟᱨᱴ ᱯᱷᱳᱱ ᱠᱚ ᱵᱮᱵᱚᱦᱟᱨ ᱮᱫᱟ᱾ 15 ᱠᱷᱚᱱ 30 ᱥᱮᱨᱢᱟ ᱩᱢᱮᱨ ᱨᱮᱱ ᱯᱨᱟᱭ 97% ᱢᱟᱹᱱᱢᱤ ᱱᱚᱣᱟ ᱥᱢᱟᱨᱴ ᱯᱷᱳᱱ ᱠᱚ ᱵᱮᱵᱚᱦᱟᱨ ᱮᱫᱟ᱾ ᱮᱢᱚᱱᱠᱤ ᱪᱤᱱ ᱫᱤᱥᱚᱢ ᱯᱚᱨᱮ ᱵᱷᱟᱨᱚᱛ ᱫᱤᱥᱚᱢ ᱥᱢᱟᱨᱴ ᱯᱷᱳᱱ ᱵᱮᱵᱚᱦᱟᱨ ᱛᱮ ᱫᱚᱥᱟᱨ ᱡᱟᱭᱜᱟᱭ ᱦᱟᱢᱮᱴ ᱟᱠᱟᱫᱟᱭ᱾ ᱱᱤᱛᱚᱜ ᱡᱩᱜᱽ ᱨᱮ ᱯᱨᱟᱭ ᱥᱟᱱᱟᱢ ᱩᱢᱮᱨ ᱦᱚᱲ ᱴᱷᱮᱱ ᱜᱮ ᱱᱚᱣᱟ ᱢᱳᱵᱟᱭᱤᱞ ᱵᱮᱵᱚᱦᱟᱨ ᱮᱛᱚ ᱡᱟᱹᱥᱛᱤ ᱟᱠᱟᱱᱟ, 5 ᱜᱷᱚᱱᱴᱟ ᱯᱨᱚᱛᱤᱫᱤᱱ ᱟᱠᱚᱣᱟᱜ ᱢᱳᱵᱟᱭᱤᱞ ᱥᱠᱨᱤᱱ ᱞᱟᱭᱤᱴ ᱨᱮ ᱴᱟᱭᱤᱢ ᱠᱚ ᱮᱢ ᱮᱫᱟ᱾ ᱵᱤᱥᱮᱥ ᱠᱟᱭᱛᱮ ᱠᱟᱹᱴᱤᱡ ᱟᱨ ᱡᱩᱣᱟᱹᱱ ᱠᱚ ᱴᱷᱮᱱ ᱢᱟ ᱥᱠᱨᱤᱱ ᱵᱮᱵᱚᱦᱟᱨ ᱫᱚ ᱟᱹᱰᱤ ᱜᱮ ᱡᱟᱹᱥᱛᱤ ᱟᱠᱟᱱᱟ᱾ ᱠᱟᱹᱴᱤᱡ ᱟᱨ ᱡᱩᱣᱟᱹᱱ ᱠᱚ ᱴᱷᱮᱱ ᱫᱚ ᱱᱚᱣᱟ ᱫᱚ ᱱᱮᱥᱟ ᱨᱮ ᱟᱹᱨᱩ ᱯᱷᱮᱨᱟᱣ ᱟᱠᱟᱱᱟ᱾ ᱱᱤᱛ ᱢᱟ ᱯᱷᱮᱥᱵᱩᱠ ᱨᱮ ᱴᱟᱭᱤᱢ ᱮᱢ, ᱤᱱᱥᱴᱟᱜᱨᱟᱢ, ᱤᱭᱩᱴᱤᱭᱩᱵ ᱨᱮ ᱨᱤᱞᱥ ᱧᱮᱞ ᱵᱤᱥᱮᱥ ᱠᱟᱭᱛᱮ ᱱᱮᱥᱟ ᱨᱮ ᱟᱹᱨᱩ ᱯᱷᱮᱨᱟᱣ ᱟᱠᱟᱱᱟ᱾ ᱟᱵᱚ ᱱᱟᱥᱮᱱᱟᱜ ᱡᱩᱫᱤ ᱵᱚᱱ ᱩᱭᱦᱟᱹᱨᱟ 90 ᱫᱚᱥᱚᱠ ᱞᱟᱦᱟ ᱨᱮᱭᱟᱜ ᱠᱟᱛᱷᱟ, ᱢᱤᱫᱴᱟᱝ ᱜᱷᱟᱨᱚᱸᱡᱽ ᱨᱮ ᱮᱸᱜᱟᱛ ᱟᱯᱟᱛ ᱜᱤᱫᱽᱨᱟᱹ ᱢᱤᱫ ᱥᱟᱶᱛᱮ ᱜᱟᱞᱢᱟᱨᱟᱣ, ᱢᱤᱫ ᱥᱟᱶᱛᱮ ᱡᱚᱢ ᱧᱩᱭᱮᱫ ᱛᱟᱦᱮᱸ ᱟᱠᱚ᱾ ᱟᱹᱰᱤ ᱜᱮ ᱨᱟᱹᱥᱠᱟᱹ ᱨᱚᱢᱚᱡᱽ ᱨᱮᱠᱚ ᱛᱟᱦᱮᱸ ᱠᱟᱱᱟ᱾ ᱱᱤᱛ ᱢᱟ ᱢᱳᱵᱟᱭᱤᱞ ᱦᱮᱡ ᱠᱟᱛᱮᱫ ᱟᱯᱟᱛ ᱢᱤᱫ ᱫᱷᱟᱨᱮ ᱢᱳᱵᱟᱭᱤᱞ ᱞᱮᱯᱴᱚᱯ ᱨᱮ ᱵᱮᱥᱛᱚ, ᱮᱸᱜᱟᱛ ᱦᱚᱸ ᱢᱳᱵᱟᱭᱤᱞ ᱨᱮ ᱵᱮᱥᱛᱚ, ᱟᱨ ᱜᱤᱫᱽᱨᱟᱹ ᱦᱚᱸ ᱢᱤᱫ ᱫᱷᱟᱨᱮ ᱨᱮ ᱢᱳᱵᱟᱭᱤᱞ ᱨᱮ ᱠᱟᱨᱴᱩᱱ, ᱨᱤᱞᱥ, ᱜᱮᱢ ᱨᱮ ᱵᱮᱥᱛᱚ᱾ ᱞᱟᱦᱟᱛᱮ ᱨᱮᱭᱟᱜ ᱡᱩᱜᱽ ᱞᱮᱠᱟ ᱫᱚ ᱟᱫᱚ ᱥᱩᱞᱩᱠ ᱥᱟᱹᱜᱟᱹᱭ ᱫᱚ ᱵᱟᱹᱱᱩᱜᱼᱟ᱾ ᱠᱟᱹᱴᱤᱡ ᱠᱷᱚᱱᱟᱜ ᱢᱳᱵᱟᱭᱤᱞ ᱵᱮᱵᱚᱦᱟᱨ, ᱢᱳᱵᱟᱭᱤᱞ ᱨᱮ ᱜᱮᱢ ᱠᱷᱮᱞ ᱠᱟᱛᱮ ᱜᱤᱫᱽᱨᱟᱹ ᱠᱚ ᱟᱣᱩᱴᱰᱳᱨ ᱜᱮᱢ ᱜᱮᱠᱚ ᱦᱤᱲᱤᱧ ᱪᱟᱵᱟ ᱟᱠᱟᱫᱟ᱾ ᱡᱩᱣᱟᱹᱱ ᱠᱚ ᱱᱮᱛᱟᱨ ᱰᱤᱵᱷᱟᱭᱤᱥ ᱥᱟᱶ ᱮᱛᱚ ᱴᱟᱭᱤᱢ ᱠᱚ ᱯᱟᱥ ᱮᱫᱟ ᱡᱮ ᱪᱟᱨᱯᱟᱥ ᱨᱮ ᱪᱮᱫ ᱠᱚ ᱦᱩᱭᱩᱜ ᱠᱟᱱᱟ ᱚᱱᱟ ᱦᱚᱸ ᱵᱟᱝ ᱠᱚ ᱧᱮᱞ ᱫᱟᱲᱮᱭᱟᱜ ᱠᱟᱱᱟ ᱟᱨ ᱜᱟᱛᱮ ᱥᱟᱶ ᱨᱚᱯᱚᱲ ᱨᱮᱱᱟᱜ ᱚᱠᱛᱚ ᱦᱚᱸ ᱵᱟᱝ ᱠᱚ ᱧᱟᱢ ᱮᱫᱟ᱾ ᱵᱤᱥᱮᱥ ᱠᱟᱭᱛᱮ ᱡᱮᱱᱡᱤ ᱠᱚ ᱱᱚᱣᱟ ᱥᱳᱥᱟᱞ ᱢᱤᱰᱤᱭᱟ ᱟᱨ ᱚᱱᱞᱟᱭᱤᱱ ᱜᱮᱢ ᱨᱮ ᱟᱹᱰᱤ ᱜᱮᱠᱚ ᱱᱮᱥᱟ ᱟᱠᱟᱱᱟ᱾ 2024 ᱥᱟᱞ ᱨᱮᱭᱟᱜ ᱚᱠᱴᱳᱵᱚᱨ ᱢᱟᱥ ᱥᱮᱫ ᱯᱨᱟᱭ 70,000 ᱮᱸᱜᱟᱛ ᱟᱯᱟᱛ ᱪᱮᱛᱟᱱ ᱨᱮ ᱜᱚᱱᱚᱱᱟ ᱦᱩᱭ ᱞᱮᱱᱟ᱾ ᱯᱨᱟᱭ 66% ᱮᱸᱜᱟᱛ ᱟᱯᱟᱛ ᱠᱚ ᱞᱟᱹᱭ ᱠᱮᱫᱟ ᱡᱮ ᱟᱠᱚᱨᱮᱱ ᱜᱤᱫᱽᱨᱟᱹ ᱠᱚ ᱥᱳᱥᱟᱞ ᱢᱤᱰᱤᱭᱟ, OTT ᱟᱨ ᱚᱱᱞᱟᱭᱤᱱ ᱜᱮᱢ ᱨᱮᱠᱚ ᱞᱟᱵᱟᱫᱷᱤᱭᱟᱹ ᱟᱠᱟᱱᱟ, ᱡᱟᱦᱟᱸ ᱠᱷᱟᱹᱛᱤᱨ ᱛᱮ ᱟᱠᱚᱨᱮᱱ ᱜᱤᱫᱽᱨᱟᱹ ᱠᱚᱣᱟᱜ ᱢᱟᱱᱚᱥᱤᱠ, ᱥᱟᱨᱤᱨᱤᱠ ᱟᱨ ᱥᱟᱢᱟᱡᱤᱠ ᱩᱛᱱᱟᱹᱣ ᱨᱮ ᱟᱱᱟᱴ ᱥᱮᱴᱮᱨ ᱟᱠᱟᱱᱟ᱾ 2025 ᱥᱟᱞ ᱨᱮ ᱮᱢᱥ ᱨᱟᱭᱯᱩᱨ ᱠᱚ ᱥᱟᱨᱵᱷᱮ ᱠᱟᱛᱮ ᱠᱚ ᱧᱮᱞ ᱠᱮᱫᱟ ᱡᱮ ᱟᱵᱚ ᱵᱷᱟᱨᱚᱛ ᱫᱤᱥᱚᱢ ᱨᱮ 6 ᱵᱚᱪᱷᱚᱨ ᱩᱢᱮᱨ ᱫᱷᱟᱹᱵᱤᱡ ᱜᱤᱫᱽᱨᱟᱹ ᱠᱚ ᱯᱨᱟᱭ 2.2 ᱜᱷᱚᱱᱴᱟ ᱯᱨᱚᱛᱤᱫᱤᱱ ᱤᱞᱮᱠᱴᱨᱚᱱᱤᱠ ᱰᱤᱥᱯᱞᱮ ᱨᱮᱠᱚ ᱠᱚᱭᱚᱜ ᱮᱫᱟ᱾ ᱱᱚᱛᱮ WHO ᱟᱜ ᱜᱟᱭᱤᱰᱞᱟᱭᱤᱱ ᱮ ᱢᱮᱱ ᱮᱫᱟᱭ ᱡᱮ 1 ᱠᱷᱚᱱ 2 ᱩᱢᱮᱨ ᱜᱤᱫᱽᱨᱟᱹ ᱠᱚ ᱥᱠᱨᱤᱱ ᱞᱟᱭᱤᱴ ᱧᱮᱞ ᱦᱚᱪᱚ ᱜᱮ ᱵᱟᱝ ᱜᱟᱱᱚᱜᱼᱟ᱾ 3 ᱠᱷᱚᱱ 4 ᱥᱮᱨᱢᱟ ᱩᱢᱮᱨ ᱨᱮᱱ ᱫᱚ 1 ᱜᱷᱚᱱᱴᱟ ᱠᱷᱚᱱ ᱡᱟᱹᱥᱛᱤ ᱟᱞᱚ ᱠᱚ ᱧᱮᱞ ᱢᱟ᱾ ᱟᱨᱦᱚᱸᱭ ᱞᱟᱹᱭ ᱮᱫᱟᱭ, ᱡᱟᱦᱟᱸᱭ ᱠᱚ ᱠᱟᱹᱢᱤ ᱠᱷᱟᱹᱛᱤᱨ ᱢᱳᱵᱟᱭᱤᱞ ᱵᱟ ᱠᱳᱱᱳ ᱤᱞᱮᱠᱴᱨᱚᱱᱤᱠ ᱰᱤᱥᱯᱞᱮ ᱠᱚ ᱵᱮᱵᱚᱦᱟᱨ ᱫᱟ, ᱩᱱᱠᱩ ᱫᱚ 20 ᱢᱤᱱᱤᱴ ᱰᱤᱥᱯᱞᱮ ᱨᱮ ᱠᱟᱹᱢᱤ ᱛᱟᱭᱚᱢ 20 ᱥᱮᱠᱮᱱᱰ ᱢᱮᱫ ᱨᱮᱥᱴ ᱨᱮᱠᱚ ᱫᱚᱦᱚᱭ ᱛᱟᱠᱚ ᱢᱟ᱾ ᱱᱤᱛᱚᱜ ᱫᱚᱵᱚᱱ ᱵᱟᱰᱟᱭ ᱞᱮᱜᱮ ᱢᱳᱵᱟᱭᱤᱞ ᱛᱟᱞᱟᱛᱮ ᱟᱵᱚᱣᱟᱜ ᱪᱮᱫ ᱪᱮᱫ ᱠᱷᱚᱛᱤ ᱦᱩᱭᱩᱜ ᱠᱟᱱ ᱛᱟᱵᱚᱱᱟ᱾ ᱚᱛᱤᱨᱤᱠᱛᱚ ᱥᱠᱨᱤᱱ ᱨᱮ ᱴᱟᱭᱤᱢ ᱮᱢ ᱠᱷᱟᱹᱛᱤᱨ ᱛᱮ ᱡᱩᱣᱟᱹᱱ ᱠᱚᱣᱟᱜ ᱢᱮᱡᱟᱡᱽ ᱠᱷᱤᱴᱠᱷᱤᱴᱮᱜ ᱠᱟᱱ ᱛᱟᱠᱚᱣᱟ, ᱯᱷᱳᱢᱳ ᱞᱮᱠᱟᱱ ᱥᱚᱢᱚᱥᱥᱟ ᱦᱚᱸ ᱧᱮᱞᱚᱜ ᱠᱟᱱ ᱛᱟᱠᱚᱣᱟ᱾ ᱢᱳᱵᱟᱭᱤᱞ ᱥᱠᱨᱤᱱ ᱟᱹᱰᱤ ᱡᱟᱹᱥᱛᱤ ᱠᱚ ᱵᱮᱵᱚᱦᱟᱨᱮᱫ ᱠᱷᱟᱹᱛᱤᱨ ᱛᱮ ᱵᱚᱦᱚᱜ ᱦᱟᱹᱥᱩ, ᱚᱞᱚᱥ ᱵᱷᱟᱵᱽ, ᱢᱮᱫ ᱨᱮᱭᱟᱜ ᱠᱞᱟᱱᱛᱤ ᱵᱷᱟᱵᱽ, ᱢᱮᱫ ᱨᱮ ᱢᱟᱭᱳᱯᱤᱭᱟ ᱞᱮᱠᱟᱱ ᱥᱚᱢᱚᱥᱥᱟ, ᱥᱟᱵᱷᱟᱵᱤᱠ ᱠᱷᱚᱱᱟᱜ ᱡᱟᱹᱥᱛᱤ ᱳᱡᱚᱱ, ᱡᱟᱹᱯᱤᱫ ᱨᱮ ᱥᱚᱢᱚᱥᱥᱟ ᱧᱮᱞᱚᱜ ᱠᱟᱱ ᱛᱟᱠᱚᱣᱟ ᱟᱨ ᱟᱭᱢᱟ ᱞᱮᱠᱟᱱ ᱥᱟᱨᱤᱨᱤᱠ ᱥᱚᱢᱚᱥᱥᱟ ᱠᱚᱦᱚᱸ ᱧᱮᱞᱚᱜ ᱠᱟᱱ ᱛᱟᱠᱚᱣᱟ᱾ ᱟᱹᱰᱤ ᱠᱷᱚᱱ ᱫᱷᱚᱨᱮ ᱥᱠᱨᱤᱱ ᱥᱮᱫ ᱠᱚᱭᱚᱜ ᱠᱷᱟᱹᱛᱤᱨ ᱛᱮ ᱢᱮᱫ ᱪᱮᱛᱟᱱ ᱨᱮ ᱚᱛᱤᱨᱤᱠᱛᱚ ᱪᱟᱯ ᱯᱟᱲᱟᱜ ᱠᱟᱱᱟ᱾ ᱚᱱᱟ ᱠᱷᱟᱹᱛᱤᱨ ᱛᱮ ᱡᱷᱟᱯᱥᱟ ᱠᱚ ᱧᱮᱞ ᱮᱫᱟ᱾ ᱱᱤᱞ ᱟᱞᱚ ᱛᱮ ᱢᱮᱫ ᱨᱮᱱᱟᱜ ᱨᱮᱴᱤᱱᱟᱭ ᱠᱷᱚᱛᱤ ᱜᱮᱭᱟᱭ᱾ ᱢᱳᱵᱟᱭᱤᱞ ᱪᱮᱛᱟᱱ ᱨᱮ ᱚᱛᱤᱨᱤᱠᱛᱚ ᱱᱮᱥᱟ ᱠᱷᱟᱹᱛᱤᱨ ᱛᱮ ᱡᱩᱣᱟᱹᱱ ᱠᱚ ᱵᱟᱥᱛᱚᱵ ᱡᱤᱭᱚᱱ ᱠᱷᱚᱱ ᱠᱚ ᱟᱞᱟᱫᱟᱜ ᱠᱟᱱᱟ᱾ ᱢᱳᱵᱟᱭᱤᱞ ᱨᱮ ᱟᱹᱰᱤ ᱠᱷᱚᱱ ᱫᱷᱚᱨᱮ ᱨᱚᱲ, ᱡᱳᱨ ᱡᱳᱨ ᱛᱮ ᱥᱮᱨᱮᱧ ᱟᱸᱡᱚᱢ, ᱞᱩᱛᱩᱨ ᱨᱮ ᱦᱮᱰᱯᱷᱳᱱ ᱫᱚᱦᱚ ᱠᱷᱟᱹᱛᱤᱨ ᱛᱮ ᱥᱨᱚᱵᱚᱱ ᱥᱚᱠᱛᱤ ᱠᱚᱦᱚᱸ ᱠᱚᱢᱚᱜ ᱠᱟᱱ ᱛᱟᱠᱚᱣᱟ᱾ ᱢᱳᱵᱟᱭᱤᱞ ᱱᱮᱴᱣᱟᱨᱠ ᱠᱷᱚᱱᱟᱜ ᱚᱰᱚᱝᱚᱜ ᱠᱟᱱ ᱤᱞᱮᱠᱴᱨᱳᱢᱮᱜᱱᱮᱴᱤᱠ ᱨᱮᱰᱤᱭᱮᱥᱚᱱ ᱢᱟᱹᱱᱢᱤ ᱥᱟᱶ ᱥᱟᱶᱛᱮ ᱪᱟᱨᱯᱟᱥ ᱨᱮᱭᱟᱜ ᱫᱟᱨᱮ ᱥᱟᱠᱟᱢ, ᱫᱟᱨᱮ ᱨᱮᱱᱟᱜ ᱡᱚ, ᱟᱲᱟᱜ ᱥᱟᱠᱟᱢ ᱨᱮᱦᱚᱸ ᱟᱹᱰᱤ ᱜᱟᱱ ᱮ ᱠᱷᱚᱛᱤᱭᱮᱫᱟᱭ᱾ ᱟᱢᱮᱨᱤᱠᱟᱱ ᱠᱮᱱᱥᱟᱨ ᱥᱳᱥᱟᱭᱴᱤ ᱳᱭᱮᱵᱥᱟᱭᱤᱴ ᱟᱜ ᱛᱚᱛᱛᱷᱚ ᱚᱱᱩᱥᱟᱨᱤ ᱛᱮ ᱢᱳᱵᱟᱭᱤᱞ ᱯᱷᱳᱱ ᱫᱟᱨᱟᱭ ᱛᱮ ᱵᱨᱮᱱ ᱨᱮ ᱟᱨ ᱦᱚᱴᱚᱜ ᱨᱮ ᱴᱤᱭᱩᱢᱟᱨ ᱨᱮᱱᱟᱜ ᱠᱟᱨᱚᱱ ᱦᱩᱭ ᱫᱟᱲᱮᱭᱟᱜᱼᱟ᱾ ᱯᱟᱹᱴᱷᱩᱣᱟᱹ ᱠᱚ ᱢᱳᱵᱟᱭᱤᱞ ᱨᱮ ᱱᱮᱥᱟ ᱠᱷᱟᱹᱛᱤᱨ ᱛᱮ ᱟᱠᱚᱣᱟᱜ ᱯᱟᱲᱦᱟᱣ ᱨᱮ ᱢᱚᱱᱳᱡᱳᱜᱽ ᱵᱟᱝ ᱠᱚ ᱮᱢ ᱫᱟᱲᱮᱭᱟᱜ ᱠᱟᱱᱟ᱾ ᱥᱨᱤᱛᱤ ᱥᱚᱠᱛᱤ ᱠᱚᱦᱚᱸ ᱫᱩᱨᱵᱚᱞᱚᱜ ᱠᱟᱱ ᱛᱟᱠᱚᱣᱟ᱾ ᱫᱤᱱ ᱠᱮ ᱫᱤᱱ ᱱᱚᱝᱠᱟᱱᱟᱜ ᱥᱚᱢᱚᱥᱥᱟ ᱠᱚᱦᱚᱸ ᱡᱟᱹᱥᱛᱤ ᱪᱟᱞᱟᱜ ᱠᱟᱱᱟ᱾ ᱱᱮᱛᱟᱨ ᱢᱤᱫᱴᱟᱝ ᱥᱚᱢᱚᱥᱥᱟ ᱵᱚᱱ ᱧᱮᱞ ᱫᱟᱲᱮᱭᱟᱜ ᱠᱟᱱᱟ, ᱮᱸᱜᱟᱛ ᱟᱯᱟᱛ ᱠᱚ ᱟᱠᱚᱣᱟᱜ ᱥᱩᱵᱤᱫᱷᱟ ᱞᱟᱹᱜᱤᱫ ᱛᱮ ᱜᱤᱫᱽᱨᱟᱹ ᱠᱚᱣᱟᱜ ᱛᱤᱨᱮ ᱢᱳᱵᱟᱭᱤᱞ ᱠᱚ ᱮᱢ ᱮᱫᱟ, ᱡᱟᱦᱟᱸᱛᱮ ᱟᱠᱚᱨᱮᱱ ᱜᱤᱫᱽᱨᱟᱹ ᱠᱚ ᱵᱟᱝ ᱠᱚ ᱟᱹᱲᱤᱢᱟ ᱥᱮ ᱵᱟᱝ ᱠᱚ ᱨᱟᱜᱽ ᱢᱟ᱾ ᱡᱟᱦᱟᱸ ᱩᱢᱮᱨ ᱨᱮ ᱩᱱᱠᱩ ᱥᱟᱶ ᱪᱟᱪᱚ ᱟᱫᱚᱨ ᱥᱮ ᱨᱚᱲ ᱞᱟᱹᱠᱛᱤ ᱠᱟᱱᱟ, ᱚᱱᱟ ᱩᱢᱮᱨ ᱠᱷᱚᱱ ᱜᱮ ᱢᱳᱵᱟᱭᱤᱞ ᱠᱚ ᱥᱟᱵ ᱟᱠᱚ ᱠᱟᱱᱟ, ᱡᱟᱨ ᱯᱷᱚᱞᱮ ᱨᱚᱲ ᱛᱮ ᱵᱩᱡᱽ ᱛᱮ ᱥᱚᱢᱚᱭ ᱞᱟᱜᱟᱜ ᱠᱟᱱ ᱛᱟᱠᱚᱣᱟ᱾ ᱱᱚᱣᱟ ᱥᱚᱢᱚᱥᱥᱟ ᱠᱚ ᱮᱸᱜᱟᱛ ᱟᱯᱟᱛ ᱵᱩᱡᱷᱟᱹᱣ ᱦᱩᱭᱩᱜ ᱛᱟᱠᱚ ᱢᱟ ᱡᱮ ᱟᱵᱚ ᱜᱮ ᱜᱤᱫᱽᱨᱟᱹ ᱠᱚᱫᱚ ᱵᱟᱹᱲᱤᱡ ᱰᱟᱦᱟᱨ ᱥᱮᱫ ᱵᱚᱱ ᱤᱫᱤᱭᱮᱫ ᱠᱚᱣᱟ᱾ ᱟᱵᱚ ᱱᱚᱣᱟ ᱢᱳᱵᱟᱭᱤᱞ ᱱᱮᱥᱟ ᱠᱷᱚᱱ ᱩᱰᱩᱝ ᱟᱹᱰᱤ ᱜᱮ ᱡᱚᱨᱩᱨᱤ ᱠᱟᱱᱟ ᱟᱜᱟᱢ ᱫᱤᱱ ᱱᱟᱯᱟᱭ ᱞᱟᱹᱜᱤᱫ ᱛᱮ, ᱵᱟᱝᱠᱷᱟᱱ ᱥᱟᱨᱟ ᱡᱤᱭᱚᱱ ᱜᱮ ᱢᱳᱵᱟᱭᱤᱞ ᱫᱟᱨᱟᱛᱮ ᱟᱵᱚ ᱵᱚᱱ ᱠᱚᱱᱴᱨᱳᱞ ᱦᱚᱪᱚᱜᱼᱟ᱾ ᱡᱮᱦᱮᱛᱩ ᱱᱤᱛ ᱢᱟ ᱟᱵᱚ ᱥᱟᱱᱟᱢ ᱠᱚᱜᱮ ᱢᱳᱵᱟᱭᱤᱞ ᱨᱮᱜᱮ ᱵᱚᱱ ᱴᱮᱦᱟᱴ ᱟᱠᱟᱱᱟ, ᱟᱵᱚ ᱡᱩᱫᱤ ᱠᱟᱹᱴᱤᱡ ᱵᱚᱱ ᱧᱮᱞᱟ ᱡᱮ ᱡᱟᱦᱟᱸᱭ ᱵᱳᱭᱜᱟᱱᱤᱠ ᱠᱚ ᱱᱚᱣᱟ ᱰᱤᱵᱷᱟᱭᱤᱥ ᱠᱚ ᱵᱮᱱᱟᱣ ᱟᱠᱟᱫᱟ, ᱩᱱᱠᱩ ᱠᱚᱫᱚ ᱱᱚᱣᱟ ᱰᱤᱵᱷᱟᱭᱤᱥ ᱡᱟᱹᱥᱛᱤ ᱵᱟᱝ ᱠᱚ ᱵᱮᱵᱚᱦᱟᱨ ᱜᱮᱭᱟ᱾ ᱟᱢ ᱤᱧ ᱞᱮᱠᱟᱱ ᱢᱟᱹᱱᱢᱤ ᱠᱚᱜᱮ ᱡᱟᱹᱥᱛᱤ ᱵᱚᱱ ᱵᱮᱵᱚᱦᱟᱨ ᱮᱫᱟ᱾ ᱱᱤᱛᱚᱜ ᱡᱩᱜᱽ ᱨᱮ ᱰᱤᱵᱷᱟᱭᱤᱥ ᱵᱮᱵᱚᱦᱟᱨ ᱫᱚ ᱮᱠᱟᱱᱛᱚ ᱞᱟᱹᱠᱛᱤᱭᱟᱱ ᱠᱟᱱ ᱛᱟᱵᱚᱱᱟ, ᱠᱤᱱᱛᱩ ᱟᱵᱚ ᱱᱚᱣᱟ ᱰᱤᱵᱷᱟᱭᱤᱥ ᱪᱮᱛᱟᱱ ᱨᱮ ᱴᱮᱦᱟᱴ ᱵᱟᱝ ᱜᱟᱱᱚᱜ ᱛᱟᱵᱚᱱᱟ᱾ ᱠᱟᱹᱴᱤᱡ ᱜᱤᱫᱽᱨᱟᱹ ᱫᱚ ᱱᱚᱣᱟ ᱢᱳᱵᱟᱭᱤᱞ ᱠᱷᱚᱱ ᱥᱟᱦᱟ ᱨᱮᱜᱮ ᱵᱚᱱ ᱫᱚᱦᱚ ᱠᱟᱠᱚ ᱢᱟ, ᱡᱟᱦᱟᱸᱛᱮ ᱟᱠᱚ ᱱᱚᱣᱟ ᱯᱚᱨᱤᱵᱮᱥ ᱠᱷᱚᱱ ᱟᱭᱢᱟ ᱡᱤᱱᱤᱥ ᱠᱚ ᱵᱟᱰᱟᱭ ᱫᱟᱲᱮᱭᱟᱜ ᱢᱟ ᱟᱨ ᱥᱮᱬᱟ ᱫᱟᱲᱮᱭᱟᱜ ᱢᱟᱠᱚ᱾ ᱱᱤᱛᱚᱜ ᱫᱚᱵᱚᱱ ᱵᱟᱰᱟᱭ ᱞᱮᱜᱮ ᱪᱤᱠᱟᱹᱛᱮ ᱟᱵᱚ ᱢᱳᱵᱟᱭᱤᱞ ᱮᱰᱤᱠᱥᱮᱱ ᱠᱷᱚᱱ ᱨᱮᱦᱟᱭ ᱵᱚᱱ ᱧᱟᱢ ᱫᱟᱲᱮᱭᱟᱜᱼᱟ᱾ ᱟᱵᱚᱣᱟᱜ ᱢᱳᱵᱟᱭᱤᱞ ᱨᱮ ᱥᱠᱨᱤᱱ ᱥᱮᱴ ᱠᱟᱜ ᱢᱟᱵᱚᱱ, ᱡᱟᱦᱟᱸᱛᱮ ᱱᱤᱨᱫᱤᱥᱴᱚ ᱴᱟᱭᱤᱢ ᱠᱷᱚᱱ ᱡᱟᱹᱥᱛᱤ ᱢᱳᱵᱟᱭᱤᱞ ᱵᱮᱵᱚᱦᱟᱨ ᱟᱞᱚ ᱜᱟᱱᱚᱜ ᱢᱟ᱾ ᱵᱟᱝ ᱞᱟᱹᱠᱛᱤᱭᱟᱱ ᱡᱤᱱᱤᱥ ᱠᱤᱱᱵᱟ ᱵᱷᱤᱰᱤᱭᱳ ᱧᱮᱞ ᱵᱚᱱᱫᱚ ᱦᱩᱭᱩᱜ ᱛᱟᱵᱚᱱᱟ ᱟᱨ ᱵᱟᱝ ᱞᱟᱹᱠᱛᱤᱭᱟᱱ ᱱᱳᱴᱤᱯᱷᱤᱠᱮᱥᱚᱱ ᱠᱚᱦᱚᱸ ᱵᱚᱱᱫᱚ ᱦᱩᱭᱩᱜ ᱛᱟᱵᱚᱱᱟ᱾ ᱡᱟᱦᱟᱸ ᱛᱤᱱᱟᱹᱜ ᱜᱟᱱᱚᱜᱼᱟ, ᱢᱳᱵᱟᱭᱤᱞ ᱠᱚ ᱠᱚᱢ ᱵᱚᱱ ᱵᱮᱵᱚᱦᱟᱨ ᱢᱟ, ᱡᱟᱦᱟᱸᱛᱮ ᱟᱵᱚᱨᱮᱱ ᱜᱟᱛᱮ ᱟᱨ ᱚᱲᱟᱜ ᱦᱚᱲ ᱥᱟᱶ ᱴᱟᱭᱤᱢ ᱵᱚᱱ ᱮᱢ ᱫᱟᱲᱮᱭᱟᱜ ᱢᱟ᱾ ᱢᱳᱵᱟᱭᱤᱞ ᱨᱮ ᱯᱟᱲᱦᱟᱣ ᱵᱟᱝ ᱠᱟᱛᱮ ᱡᱟᱹᱥᱛᱤ ᱯᱚᱛᱚᱵ ᱵᱚᱱ ᱯᱟᱲᱦᱟᱣ ᱢᱟ᱾ ᱡᱟᱹᱯᱤᱫ ᱥᱚᱢᱚᱭ ᱵᱤᱪᱷᱱᱟᱹ ᱨᱮ ᱢᱳᱵᱟᱭᱤᱞ ᱟᱞᱚ ᱵᱚᱱ ᱫᱚᱦᱚᱭ ᱢᱟ᱾ ᱡᱚᱢ ᱥᱚᱢᱚᱭ ᱦᱚᱸ ᱢᱳᱵᱟᱭᱤᱞ ᱵᱟᱝ ᱵᱚᱱ ᱧᱮᱞ ᱢᱟ᱾ ᱡᱟᱹᱯᱤᱫ ᱮᱵᱷᱮᱱ ᱛᱚᱨᱟ ᱢᱳᱵᱟᱭᱤᱞ ᱵᱮᱵᱚᱦᱟᱨ ᱵᱚᱱᱫᱚ ᱦᱩᱭᱩᱜ ᱛᱟᱵᱚᱱᱟ᱾ ᱢᱳᱵᱟᱭᱤᱞ ᱥᱠᱨᱤᱱ ᱜᱮᱢ ᱠᱷᱚᱱ ᱡᱟᱹᱥᱛᱤ ᱟᱣᱩᱴᱰᱳᱨ ᱜᱮᱢ ᱵᱚᱱ ᱠᱷᱮᱞ ᱢᱟ᱾ ᱱᱚᱣᱟ ᱠᱚ ᱡᱩᱫᱤ ᱟᱵᱚ ᱠᱟᱹᱴᱤᱡ ᱵᱚᱱ ᱢᱟᱱᱟᱣ ᱵᱟᱛᱟᱣ ᱞᱮᱠᱷᱟᱱ ᱟᱵᱚ ᱱᱚᱣᱟ ᱢᱳᱵᱟᱭᱤᱞ ᱱᱮᱥᱟ ᱠᱷᱚᱱ ᱵᱚᱱ ᱵᱟᱧᱪᱟᱣ ᱫᱟᱲᱮᱭᱟᱜᱼᱟ᱾ ᱡᱩᱣᱟᱹᱱ ᱠᱚᱣᱟᱜ ᱟᱠᱷᱲᱟ ᱨᱮ ᱟᱸᱡᱚᱢ ᱠᱮᱫ ᱛᱟᱵᱚᱱᱟᱯᱮ ᱢᱳᱵᱟᱭᱤᱞ ᱵᱮᱵᱚᱦᱟᱨ ᱨᱮᱭᱟᱜ ᱦᱮᱣᱟ ᱟᱨ ᱱᱤᱛ ᱨᱮᱱ ᱡᱩᱣᱟᱹᱱ ᱠᱚ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤ ᱠᱮᱫᱟᱭ ᱥᱩᱢᱤᱛᱨᱟ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱞᱤᱦᱟᱹᱜ ᱞᱟᱜᱽᱲᱮ ᱥᱮᱨᱮᱧ, ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱨᱮᱫᱚ ᱪᱟᱯᱟ ᱢᱩᱨᱢᱩ ᱟᱨ ᱵᱷᱟᱨᱚᱛᱤ ᱢᱩᱨᱢᱩ᱾ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱤᱦᱟᱹᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱟᱯᱟ ᱢᱩᱨᱢᱩ ᱟᱨ ᱵᱷᱟᱨᱚᱛᱤ ᱢᱩᱨᱢᱩ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱤᱸᱜᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ, ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ᱾ ᱟᱨᱮ ᱥᱮᱨᱮᱧᱟ ᱠᱟᱨᱛᱤᱠ ᱢᱩᱨᱢᱩ᱾ ᱤᱱᱟᱹ ᱵᱮᱜᱚᱨ ᱟᱸᱡᱚᱢᱚᱜᱼᱟ ᱥᱟᱱᱛᱟᱲᱤ ᱢᱤᱰᱤᱭᱟᱢ ᱛᱮ ᱯᱟᱲᱦᱟᱜ ᱠᱟᱱ ᱯᱟᱹᱴᱷᱩᱣᱟᱹ ᱠᱚ ᱞᱟᱹᱜᱤᱫ ᱞᱟᱯᱷᱟᱝ ᱥᱮᱪᱮᱫ᱾ ᱛᱷᱩᱛᱤᱭᱟᱭ ᱮᱥᱤᱥᱴᱮᱱᱴ ᱯᱨᱚᱯᱷᱮᱥᱚᱨ ᱥᱨᱤᱯᱚᱛᱤ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱯᱩᱛᱩᱞᱢᱩᱱᱤ ᱦᱮᱢᱵᱽᱨᱚᱢ ᱟᱨ ᱯᱟᱱᱢᱩᱱᱤ ᱦᱮᱢᱵᱽᱨᱚᱢ᱾ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱛᱩᱞᱢᱩᱱᱤ ᱦᱮᱢᱵᱽᱨᱚᱢ ᱟᱨ ᱯᱟᱱᱢᱩᱱᱤ ᱦᱮᱢᱵᱽᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾